ᱡᱮ ᱟᱵᱚ ᱵᱚ ᱢᱮᱱᱮᱜᱼᱟ ᱟᱵᱚᱨᱤᱱ ᱦᱚᱲ ᱫᱩᱥᱤ ᱵᱟᱹᱱᱩᱜ ᱠᱚᱣᱟ, ᱩᱱᱠᱩ ᱱᱤᱨᱫᱳᱥ ᱛᱮ ᱠᱷᱚᱞᱟᱥ ᱠᱚᱯᱮ ᱟᱨ ᱟᱞᱮ ᱫᱚ ᱟᱞᱮᱨᱤᱱ ᱦᱚᱲ ᱟᱞᱮ ᱞᱮᱠᱟ ᱠᱟᱛᱮ ᱮᱢᱟ ᱞᱮᱯᱮ᱾ ᱛᱚᱵᱮ ᱚᱱᱟ ᱵᱟᱨᱥᱤᱧ ᱫᱩᱯᱲᱩᱵ ᱨᱮ ᱟᱨ ᱵᱟᱨᱥᱤᱧ ᱫᱩᱲᱩᱵ ᱠᱟᱛᱮ ᱯᱩᱞᱤᱥ ᱱᱚᱣᱟᱭ ᱯᱷᱤᱞ ᱠᱮᱜᱼᱟ ᱠᱤ ᱡᱟᱦᱟᱸ ᱡᱟᱦᱟᱸ ᱟᱹᱰᱤ ᱢᱟᱨᱟᱝ ᱢᱟᱨᱟᱝ ᱫᱚᱯᱷᱟ ᱞᱟᱜᱟᱣ ᱞᱮᱱᱟ, ᱡᱟᱦᱟᱸ ᱪᱮ ᱱᱚᱣᱟ ᱠᱳᱨᱴ ᱨᱮᱫᱚ ᱵᱟᱝ ᱢᱤᱢᱟᱝᱥᱟᱜᱼᱟ, ᱵᱟᱦᱨᱮ ᱠᱳᱨᱴ ᱨᱮ ᱢᱤᱢᱟᱝᱥᱟᱜᱼᱟ, ᱛᱚ ᱚᱱᱟ ᱠᱚ ᱫᱚᱯᱷᱟ ᱫᱚ ᱡᱚᱛᱚ ᱠᱚ ᱠᱟᱹᱴᱤ ᱟᱠᱟᱫᱼᱟ, ᱜᱮᱫ ᱜᱤᱰᱤ ᱟᱠᱟᱫ ᱠᱚ᱾ ᱦᱚᱞᱟ ᱫᱚᱲᱦᱟ ᱟᱨ ᱫᱚᱲᱦᱟ ᱛᱮ ᱥᱤᱰᱤ ᱨᱤᱯᱳᱨᱴ ᱠᱚ ᱨᱤᱥᱟᱵᱢᱤᱴ ᱠᱮᱜᱼᱟ᱾ ᱚᱱᱟᱨᱮ ᱟᱞᱮ ᱞᱮ ᱧᱮᱞ ᱠᱮᱜᱼᱟ ᱚᱱᱟ ᱫᱚᱯᱷᱟ ᱠᱚᱫᱚ ᱵᱟᱹᱱᱩᱜ ᱟᱹᱱᱤᱡ, ᱡᱟᱦᱟᱸ ᱫᱟᱨᱟᱭ ᱛᱮ ᱪᱮ ᱟᱵᱚᱨᱤᱱ ᱦᱚᱲ 10 ᱥᱮᱨᱢᱟ ᱫᱷᱟᱹᱵᱤᱡ ᱦᱩᱱᱟᱹᱝ ᱠᱚ ᱯᱟᱱᱤᱥᱢᱮᱱᱴ ᱠᱚᱣᱟ, ᱡᱮᱞ ᱠᱚ ᱪᱟᱞᱟᱣ ᱠᱚᱜᱼᱟ ᱦᱩᱱᱟᱹᱝ, ᱚᱱᱟ ᱠᱚᱫᱚ ᱱᱤᱛᱚᱝ ᱫᱚ ᱵᱟᱹᱱᱩᱜ ᱟᱹᱱᱤᱡ᱾ ᱛᱚᱵᱮ ᱟᱵᱚ ᱡᱮᱦᱮᱛᱩ ᱩᱱᱠᱩ ᱡᱮᱞ ᱵᱷᱤᱛᱨᱤ ᱠᱚ ᱵᱚᱞᱚ ᱟᱠᱟᱱᱟ, ᱠᱳᱨᱴ ᱢᱟᱫᱽᱫᱷᱚᱢ ᱛᱮᱜᱮ ᱩᱱᱠᱩ ᱫᱚᱵᱚ ᱚᱰᱚᱠ ᱟᱹᱜᱩ ᱫᱟᱲᱮᱭᱟᱠᱚᱣᱟ᱾ ᱛᱚᱵᱮ ᱚᱱᱟ ᱠᱷᱟᱹᱛᱤᱨ ᱛᱮ ᱡᱟᱦᱟᱸ ᱡᱟᱦᱟᱸ ᱮᱴᱠᱮᱴᱚᱬᱮ ᱛᱟᱦᱮᱸ ᱠᱟᱱᱟ, ᱢᱟᱨᱟᱝ ᱢᱟᱨᱟᱝ ᱫᱚᱯᱷᱟ ᱛᱟᱦᱮᱸ ᱠᱟᱱᱟ, ᱚᱱᱟ ᱠᱚᱫᱚ ᱜᱮᱫ ᱮᱱ ᱠᱷᱟᱹᱛᱤᱨ ᱛᱮ ᱦᱚᱞᱟ ᱱᱚᱣᱟ ᱜᱟᱶᱛᱟ ᱯᱟᱦᱴᱟ ᱥᱮᱫ ᱠᱷᱚᱱ ᱴᱷᱟᱹᱣᱠᱟᱹᱭᱮᱱᱟ ᱡᱮ ᱱᱩᱠᱩᱣᱟᱜ ᱚᱰᱚᱠᱚᱜ ᱵᱟᱠᱷᱨᱟ ᱡᱟᱦᱟᱸ ᱦᱚᱨ, ᱚᱱᱟ ᱫᱚ ᱦᱩᱭᱩᱜ ᱠᱟᱱᱟ ᱵᱮᱞ᱾ ᱟᱞᱮ ᱵᱮᱞ ᱫᱚ ᱦᱚᱞᱟ ᱞᱮ ᱯᱨᱚᱥᱮᱥ ᱟᱠᱟᱜᱼᱟ᱾ ᱟᱸᱡᱚᱢ ᱯᱩᱨᱟᱹᱣ ᱞᱮᱢᱟ ᱛᱟᱵᱚ, ᱦᱮᱸ ᱪᱮ? ᱵᱮᱞ ᱫᱚ ᱯᱨᱚᱥᱮᱥ ᱟᱠᱟᱱᱟ, ᱦᱤᱭᱟᱨᱤᱝ ᱦᱚᱸ ᱦᱩᱭ ᱟᱠᱟᱱᱟ, ᱠᱷᱟᱹᱞᱤ ᱡᱚᱡᱽᱢᱮᱱᱴ ᱵᱟᱠᱷᱨᱟ ᱜᱟᱯᱟ ᱡᱚᱡᱽ ᱮ ᱛᱟᱺᱜᱤ ᱦᱚᱪᱚ ᱟᱠᱟᱫ ᱵᱚᱱᱟ᱾ ᱛᱚᱵᱮ ᱱᱩᱠᱤᱱ ᱜᱚᱢᱠᱮ ᱛᱟᱹᱠᱤᱱ ᱛᱮᱦᱮᱧ ᱦᱮᱡ ᱠᱟᱛᱮ ᱠᱤᱱ ᱢᱮᱱᱮᱜᱼᱟ, ᱜᱟᱯᱟ ᱱᱤᱦᱟᱹᱛ ᱜᱮ ᱟᱵᱚᱨᱮᱱ ᱦᱚᱲ ᱠᱚ ᱚᱰᱚᱠᱚᱜ ᱠᱟᱱ ᱜᱮᱭᱟ᱾ ᱛᱚᱵᱮ ᱟᱹᱰᱤᱜᱟᱱ ᱦᱚᱲᱟᱜ ᱢᱚᱱᱮ ᱨᱮ ᱱᱚᱣᱟ ᱠᱚᱥᱪᱮᱱ ᱢᱮᱱᱟᱜᱼᱟ ᱡᱮ ᱠᱮᱥ ᱡᱟᱦᱟᱸ ᱵᱮᱱᱟᱣ ᱮᱱᱟ, ᱚᱱᱟ ᱠᱮᱥ ᱢᱟ ᱱᱟᱦᱟᱜ ᱛᱟᱦᱮᱱ ᱜᱮᱭᱟ, ᱚᱱᱟ ᱫᱚ ᱪᱮᱫ ᱪᱮᱠᱟ? ᱚᱱᱟ ᱨᱮᱱᱟᱝ ᱦᱚᱸ ᱠᱟᱛᱷᱟᱧ ᱞᱟᱹᱭ ᱫᱚᱦᱚ ᱟᱵᱚᱱ ᱠᱟᱱᱟ ᱡᱮ ᱱᱩᱠᱩ ᱜᱚᱢᱠᱮ ᱛᱟᱠᱚ ᱠᱚ ᱢᱮᱱ ᱟᱠᱟᱫᱼᱟ ᱡᱮ ᱦᱟᱯᱮᱱ ᱫᱤᱱ ᱨᱮ ᱡᱟᱦᱟᱸ ᱤᱱᱠᱩᱭᱟᱨᱤ ᱟᱠᱚ ᱠᱚ ᱵᱷᱮᱡᱟᱭᱟ, ᱡᱟᱦᱟᱸ ᱠᱮᱥ ᱚᱞᱨᱮᱰᱤ ᱵᱮᱱᱟᱣ ᱟᱠᱟᱱᱟ, ᱚᱱᱟ ᱠᱚ ᱠᱮᱥ ᱦᱚᱸ ᱟᱠᱚ ᱠᱚ ᱜᱚᱲᱚ ᱟᱵᱚᱱᱟ ᱢᱮᱱᱛᱮ ᱨᱟᱯᱷᱟ ᱫᱟᱯᱷᱟ ᱵᱟᱠᱷᱨᱟ ᱟᱠᱚ ᱠᱚ ᱢᱮᱱ ᱦᱚᱪᱚᱭᱮᱜᱼᱟ᱾ ᱛᱚᱵᱮ ᱚᱱᱟ ᱠᱷᱟᱹᱛᱤᱨ ᱛᱮ ᱱᱟᱦᱟᱜ ᱟᱵᱚ ᱵᱚ ᱨᱮᱵᱮᱱ ᱠᱟᱱᱟ᱾ ᱟᱨ ᱡᱩᱫᱤ ᱠᱚ ᱮᱲᱮ ᱵᱚᱱᱟ, ᱮᱱᱠᱷᱟᱱ ᱟᱵᱚᱣᱟᱜ ᱡᱟᱦᱟᱸ ᱫᱟᱲᱮ ᱢᱮᱱᱟᱜᱼᱟ, ᱚᱱᱟ ᱫᱟᱲᱮ ᱫᱚ ᱜᱷᱟᱱᱮ ᱜᱮ ᱟᱵᱚ ᱥᱟᱶ ᱨᱮᱵᱚ ᱫᱚᱦᱚ ᱠᱟᱜᱼᱟ᱾ ᱚᱱᱟ ᱫᱚ ᱪᱮᱫ? ᱟᱵᱚᱣᱟᱜ ᱡᱩᱢᱤᱫ᱾ ᱪᱮᱠᱟᱛᱮ ᱟᱠᱚᱣᱟᱜ ᱠᱟᱛᱷᱟ ᱦᱚᱸ ᱵᱟᱵᱚ ᱟᱸᱡᱚᱢᱮᱫ ᱠᱷᱟᱱ ᱫᱚ ᱵᱟᱭ ᱜᱟᱱᱚᱜᱼᱟ᱾ ᱠᱳᱨᱴ ᱠᱩᱪᱨᱤ ᱠᱟᱛᱷᱟ ᱫᱚ ᱟᱵᱚᱣᱟᱜ ᱨᱚᱲ ᱛᱮᱫᱚ ᱱᱤᱛᱚᱝ ᱟᱹᱜᱩᱣᱟᱹᱧ ᱢᱮ, ᱫᱷᱤᱱᱟᱹᱝ ᱟᱹᱜᱩᱣᱟᱹᱧ ᱢᱮ, ᱱᱚᱝᱠᱟ ᱫᱚ ᱛᱤᱥ ᱦᱚᱸ ᱵᱟᱭ ᱜᱟᱱᱚᱜᱼᱟ᱾ ᱱᱚᱝᱠᱟ ᱫᱚ ᱛᱤᱥ ᱦᱚᱸ ᱵᱟᱭ ᱜᱟᱱᱚᱜᱼᱟ᱾ ᱟᱨ ᱟᱵᱚ ᱡᱩᱫᱤ ᱛᱩᱯᱩᱫ ᱛᱟᱯᱟᱢ ᱜᱮᱵᱚ ᱩᱥᱟᱹᱨᱟᱭᱟ, ᱮᱱᱠᱷᱟᱱ ᱫᱚ ᱚᱱᱟ ᱛᱩᱯᱩᱫ ᱛᱟᱯᱟᱢ ᱥᱩᱢᱩᱝ ᱛᱮᱦᱚᱸ ᱠᱟᱹᱢᱤ ᱫᱚ ᱵᱟᱭ ᱵᱮᱱᱟᱣᱟ᱾ ᱡᱟᱦᱟᱸ ᱡᱟᱭᱜᱟ ᱨᱮ ᱡᱟᱦᱟᱸ ᱡᱤᱱᱤᱥ ᱵᱮᱱᱟᱣ ᱠᱟᱛᱷᱟ, ᱚᱸᱰᱮ ᱜᱮ ᱵᱮᱱᱟᱣᱟ᱾ ᱚᱱᱟ ᱠᱷᱟᱹᱛᱤᱨ ᱟᱯᱮ ᱥᱟᱱᱟᱢ ᱠᱚᱴᱷᱮᱱ ᱱᱮᱦᱚᱨ, ᱯᱩᱞᱤᱥ ᱡᱟᱦᱟᱸ ᱛᱤᱱᱟᱹᱜ ᱟᱵᱚᱭ ᱜᱚᱲᱚ ᱟᱠᱟᱫ ᱵᱚᱱᱟ, ᱤᱱᱟᱹᱜ ᱫᱷᱟᱹᱵᱤᱡ ᱵᱚ ᱟᱸᱡᱚᱢᱟ᱾ ᱟᱵᱚᱣᱟᱜ ᱱᱚᱣᱟ ᱟᱱᱫᱳᱞᱚᱱ ᱫᱚ ᱢᱟᱲᱟᱝ ᱥᱮᱫ ᱦᱚᱸ ᱢᱮᱱᱟᱜ ᱜᱮᱭᱟ᱾ ᱡᱩᱫᱤ ᱱᱩᱠᱩᱣᱟᱜ ᱠᱮᱥ ᱡᱚᱛᱚ ᱫᱤᱱ ᱞᱟᱹᱜᱤᱫ ᱵᱟᱝ ᱪᱟᱵᱟᱜᱼᱟ, ᱩᱱ ᱵᱷᱳᱨ ᱟᱵᱚᱣᱟᱜ ᱛᱩᱯᱩᱫ ᱛᱟᱯᱟᱢ ᱫᱚ ᱢᱮᱱᱟᱜ ᱟᱠᱟᱫ ᱜᱮᱭᱟ᱾ ᱟᱨ ᱟᱵᱚᱣᱟᱜ ᱡᱩᱢᱤᱫ ᱫᱚ ᱩᱱᱟᱹᱜ ᱫᱷᱟᱹᱵᱤᱡ ᱞᱟᱹᱠᱛᱤᱭᱟᱱ ᱠᱟᱱ ᱜᱮᱭᱟ᱾ ᱛᱚᱵᱮ ᱯᱩᱞᱤᱥᱟᱜ ᱦᱤᱥᱟᱹᱵ ᱛᱮ, ᱟᱵᱚᱣᱟᱜ ᱰᱤᱢᱟᱱᱰ ᱦᱤᱥᱟᱹᱵ ᱛᱮ ᱡᱟᱦᱟᱸ ᱡᱟᱦᱟᱸ ᱢᱟᱨᱟᱝ ᱫᱚᱯᱷᱟ ᱠᱚ ᱞᱟᱜᱟᱣ ᱞᱟᱜᱼᱟ, 109 ᱟᱨ 118, ᱚᱱᱟ ᱫᱚᱠᱚ ᱜᱮᱫ ᱜᱤᱰᱤ ᱟᱠᱟᱫ᱾ ᱟᱨ ᱱᱤᱛᱚᱝ ᱫᱚ ᱟᱵᱚᱨᱮᱱ ᱦᱚᱲ ᱫᱚ ᱱᱚᱣᱟ ᱞᱟᱛᱟᱨ ᱠᱳᱨᱴ ᱠᱷᱚᱱ ᱜᱮ ᱟᱵᱚ ᱚᱲᱟᱜ ᱛᱮᱵᱚ ᱤᱫᱤ ᱛᱚᱨᱟ ᱫᱟᱲᱮᱭᱟᱠᱚᱣᱟ᱾ ᱛᱚᱵᱮ ᱚᱱᱟ ᱨᱮᱭᱟᱜ ᱠᱟᱹᱢᱤ ᱦᱚᱨᱟ ᱫᱚ ᱚᱞᱨᱮᱰᱤ ᱥᱟᱹᱛ ᱟᱠᱟᱱᱟ᱾ ᱜᱟᱯᱟ ᱠᱳᱨᱴ ᱠᱷᱚᱱ ᱚᱰᱚᱨ ᱦᱮᱡ ᱮᱱ ᱠᱷᱟᱱ ᱜᱮ ᱟᱵᱚᱨᱮᱱ 34 ᱡᱚᱱ ᱦᱚᱲ ᱟᱵᱚ ᱥᱟᱶ ᱚᱲᱟᱜ ᱵᱚ ᱤᱫᱤ ᱛᱚᱨᱟ ᱫᱟᱲᱮᱭᱟᱠᱚᱣᱟ᱾ ᱟᱨ ᱚᱱᱟ ᱫᱚ ᱠᱮᱵᱚᱞ ᱯᱚᱥᱤᱵᱚᱞ ᱠᱟᱱᱟ ᱟᱵᱚ ᱥᱟᱱᱟᱢ ᱠᱚᱣᱟᱜ ᱡᱩᱢᱤᱫ ᱠᱷᱟᱹᱛᱤᱨ ᱛᱮ᱾ ᱛᱚᱵᱮ ᱚᱱᱟ ᱞᱤᱧ ᱞᱟᱹᱭ ᱫᱚᱦᱚᱭᱟ ᱡᱮ ᱠᱮᱥ ᱟᱵᱚ ᱡᱟᱦᱟᱸ ᱞᱮᱠᱟ ᱵᱚ ᱵᱷᱟᱹᱵᱤᱭᱟ ᱡᱮ ᱴᱟᱴᱠᱟ ᱚᱱᱟ ᱫᱚ ᱪᱤᱨᱟᱹ ᱜᱤᱰᱤ ᱠᱟᱜ ᱯᱮ, ᱚᱱᱠᱟ ᱫᱚ ᱱᱟᱦᱟᱜ ᱥᱚᱢᱵᱷᱚᱵ ᱠᱟᱛᱷᱟ ᱫᱚ ᱵᱟᱝ ᱠᱟᱱᱟ᱾ ᱛᱚ ᱚᱱᱟ ᱵᱟᱹᱠᱤ ᱡᱟᱦᱟᱸ ᱥᱟᱨᱮᱡᱚᱜ ᱠᱟᱱᱟ, ᱚᱱᱟ ᱵᱟᱠᱷᱨᱟ ᱦᱚᱸ ᱟᱵᱚᱣᱟᱜ ᱡᱩᱢᱤᱫ ᱛᱟᱦᱮᱸ ᱦᱩᱭᱩᱜ ᱞᱟᱹᱠᱛᱤ ᱠᱟᱱ ᱜᱮᱭᱟ᱾ ᱛᱚᱵᱮ ᱱᱤᱛᱚᱝ ᱫᱷᱟᱹᱵᱤᱡ ᱛᱮ ᱟᱵᱚᱣᱟᱜ ᱰᱤᱢᱟᱱᱰ ᱞᱮᱠᱟᱛᱮ ᱟᱵᱚᱨᱮᱱ ᱦᱚᱲ ᱟᱵᱚ ᱥᱟᱶ ᱨᱮ ᱦᱤᱡᱩᱜ ᱞᱟᱹᱜᱤᱫ ᱛᱮ ᱤᱱᱟᱹᱜ ᱫᱚ ᱱᱟᱦᱟᱜ ᱠᱚ ᱠᱟᱹᱢᱤ ᱟᱠᱟᱫ ᱜᱮᱭᱟ᱾ ᱟᱨ ᱱᱮᱠᱥᱴ ᱡᱟᱦᱟᱸ ᱠᱟᱹᱢᱤ ᱦᱚᱨᱟ ᱠᱚ ᱡᱩᱫᱤ ᱵᱟᱝ ᱜᱟᱯᱟᱱᱟ, ᱩᱱ ᱡᱚᱦᱚᱜ ᱟᱨᱦᱚᱸ ᱫᱚᱦᱲᱟ ᱱᱚᱝᱠᱟ ᱜᱮ ᱟᱵᱚ ᱡᱩᱢᱤᱫᱚᱜ ᱦᱩᱭ ᱟᱵᱚᱱᱟ ᱟᱨ ᱱᱚᱣᱟ ᱠᱟᱹᱢᱤ ᱡᱟᱦᱟᱸ ᱵᱚ ᱟᱛᱨᱮ ᱟᱠᱟᱫ, ᱱᱚᱣᱟᱴᱟᱜ ᱯᱩᱨᱟᱹᱣ ᱦᱩᱭ ᱟᱵᱚᱱᱟ᱾